ᱡᱚᱢ ᱧᱩ ᱦᱩᱭᱩᱜᱼᱟ ᱵᱚᱞᱮ᱾ ᱟᱫᱚ ᱪᱮᱫ ᱮᱢ ᱢᱮᱱᱟ, ᱨᱮᱸᱜᱮᱡ ᱦᱚᱲ ᱫᱚ ᱨᱮᱸᱜᱮᱡ ᱞᱮᱠᱟ ᱡᱚᱢ ᱧᱩ ᱦᱩᱭᱩᱜ ᱠᱟᱱᱟ᱾ ᱟᱫᱚ ᱢᱤᱫᱴᱮᱱ ᱫᱚ ᱡᱟᱹᱥᱛᱤ ᱞᱮ ᱧᱩ ᱦᱚᱪᱚ ᱠᱮᱫᱮ ᱛᱮ ᱦᱟᱸᱰᱮ ᱱᱟᱰᱮ ᱜᱷᱚᱞᱴᱟᱣ ᱠᱟᱱᱟ᱾ ᱧᱮᱞ ᱫᱟᱲᱮᱭᱟᱭ ᱠᱟᱱᱟ ᱯᱮ᱾ ᱟᱫᱚ ᱟᱹᱰᱤ ᱛᱮᱫ ᱵᱮᱦᱩᱥ ᱜᱮ ᱜᱤᱛᱤᱡ ᱠᱟᱱᱟ᱾ ᱦᱚᱦᱚᱭ ᱦᱚᱸ ᱵᱟᱭ ᱫᱤᱥᱟᱹᱭᱮᱫ ᱠᱟᱱ ᱛᱟᱦᱮᱸ, ᱚᱱᱟᱛᱮ ᱡᱚᱢ ᱯᱟᱹᱥᱩᱲ ᱞᱮ ᱜᱚᱴᱟᱣ ᱠᱟᱜᱼᱟ᱾ ᱛᱮᱦᱮᱧ ᱫᱚ ᱟᱫᱚ ᱵᱟᱞᱮ ᱵᱮᱨᱮᱫᱮᱭᱟ, ᱡᱚᱢ ᱪᱟᱵᱟᱭᱟᱞᱮ, ᱤᱥᱠᱮ ᱵᱟᱫ ᱞᱮ ᱵᱮᱨᱮᱫᱮᱭᱟ ᱱᱟᱦᱟᱜ᱾ ᱦᱮᱸ, ᱟᱫᱚ ᱧᱮᱞ ᱫᱟᱲᱮᱭᱟᱜ ᱵᱚᱱ ᱛᱤᱱᱟᱹᱜ ᱵᱨᱟᱱᱰᱮᱰ ᱵᱮᱱᱟᱜ ᱠᱟᱱᱟ᱾ ᱟᱨ ᱡᱟᱦᱟᱸᱭ ᱡᱩᱫᱤ ᱯᱮ ᱦᱟᱨᱟᱜ ᱠᱟᱱ ᱠᱷᱟᱡ ᱫᱚ ᱠᱚᱢᱮᱱᱴ ᱛᱟᱵᱚᱱ ᱯᱮ᱾ ᱟᱨ ᱡᱚᱡᱚᱢ ᱥᱟᱱᱟ ᱯᱮ ᱠᱷᱟᱡ ᱫᱚ ᱦᱤᱡᱩᱜ ᱯᱮ, ᱚᱸᱰᱮ ᱵᱚᱱ ᱡᱚᱢᱟ ᱡᱚᱛᱚ ᱦᱚᱲ᱾ ᱦᱟᱸᱰᱮ ᱠᱷᱚᱱ ᱡᱮ ᱵᱮᱱᱟᱣ ᱠᱷᱟᱡ᱾ ᱢᱟᱹᱨᱤᱪ, ᱢᱟᱹᱨᱤᱪ᱾ ᱟᱪᱪᱷᱟ, ᱱᱤᱭᱟᱹ ᱫᱚ ᱧᱮᱞ ᱛᱟᱵᱚᱱ ᱯᱮ, ᱱᱚᱣᱟ ᱪᱮᱫ ᱠᱟᱱᱟ? ᱵᱟᱞᱮ ᱵᱟᱰᱟᱭᱟ, ᱢᱮᱱᱠᱷᱟᱱ ᱱᱚᱣᱟ ᱠᱟᱰᱟ ᱫᱮᱨᱮᱧ ᱞᱮᱠᱟ ᱧᱮᱞᱚᱜ ᱠᱟᱱᱟ᱾ ᱦᱩᱭ ᱫᱟᱲᱮᱭᱟᱜᱼᱟ ᱯᱟᱥᱮ᱾ ᱡᱷᱟᱡᱟᱞ ᱜᱮᱭᱟ᱾ ᱡᱷᱟᱡᱟᱞ ᱜᱮᱭᱟ ᱡᱟᱹᱱᱤᱡ᱾ ᱰᱷᱮᱨ ᱠᱷᱟᱹᱡᱟᱹᱲᱤ᱾ ᱦᱚᱲ ᱥᱮᱫ ᱦᱚᱸ, ᱢᱮᱫ ᱥᱮᱫ ᱦᱚᱸ, ᱥᱚᱧᱡᱚᱭ᱾ ᱦᱚᱲ ᱦᱚᱸ᱾ ᱟᱪᱪᱷᱟ, ᱛᱟᱹᱛᱤᱭᱟ᱾ ᱚᱸᱰᱮ ᱠᱚᱢᱮᱱᱴ ᱛᱟᱵᱚᱱ ᱯᱮ, ᱚᱸᱰᱮ ᱥᱮᱛᱟ᱾ ᱩᱱᱤ ᱦᱚᱸ ᱧᱩ ᱵᱩᱞ᱾ ᱩᱱᱤ ᱦᱚᱸ ᱧᱩ ᱵᱩᱞ ᱠᱟᱱ ᱛᱟᱵᱚᱱᱟ᱾ ᱟᱫᱚ ᱵᱟᱥ, ᱦᱩᱭᱱᱟ᱾ ᱵᱚᱱᱫᱚ ᱛᱟᱵᱚᱱ ᱢᱮ᱾ ᱤᱱᱟᱹᱜ ᱜᱮ?